ᱜᱩᱰ ᱢᱚᱨᱱᱤᱝ, ᱡᱚᱦᱟᱨ ᱜᱮ ᱥᱟᱱᱟᱢ ᱠᱚ᱾ ᱟᱨ ᱦᱚᱞᱟ ᱢᱟ ᱵᱟᱵᱟ ᱛᱟᱠᱚ ᱚᱲᱟᱜ ᱠᱷᱚᱱ ᱞᱮ ᱦᱮᱡ ᱨᱩᱣᱟᱹᱲ ᱮᱱᱟ, ᱟᱨ ᱛᱮᱦᱮᱧ ᱫᱚᱞᱮ ᱨᱩᱣᱟᱹᱲ ᱠᱟᱱᱟ᱾ ᱛᱚ ᱴᱟᱭᱤᱢ ᱦᱩᱭᱩᱜ ᱠᱟᱱᱟ 7:30, ᱟᱨ ᱴᱨᱮᱱ ᱯᱩᱨᱟᱹ ᱞᱮᱴ ᱜᱮᱭᱟ, 8ᱴᱟ, 8:30 ᱯᱟᱞᱮᱱ ᱪᱮ 8:23 ᱨᱮ ᱴᱨᱮᱱ ᱢᱤᱫᱴᱤᱡ ᱛᱟᱦᱮᱸ ᱠᱟᱱᱟ᱾ ᱛᱚ ᱚᱱᱟᱛᱮ ᱱᱚᱰᱮ ᱪᱟᱞᱟᱣ ᱠᱚᱜᱼᱟ ᱱᱚᱰᱮ ᱠᱷᱚᱱᱟᱜ, ᱟᱨ ᱴᱟᱴᱟ ᱨᱮ ᱛᱟᱞᱮ ᱢᱮᱱᱟᱜᱼᱟ 1 ᱵᱟᱡᱮ ᱴᱨᱮᱱ᱾ ᱨᱟᱹᱯᱩᱫᱟᱢ ᱜᱚ᱾ ᱟᱨ ᱦᱚᱯᱚᱱ ᱫᱚ ᱵᱮᱜᱽ ᱠᱚ ᱚᱰᱚᱠ ᱟᱠᱟᱫ ᱦᱟᱹᱱᱤ᱾ ᱴᱨᱮᱱ ᱯᱩᱨᱟᱹ ᱞᱮᱴ ᱜᱮᱭᱟ᱾ 8ᱴᱟ ᱦᱩᱭ ᱞᱮᱱᱟ, ᱢᱟᱱᱮ 7ᱴᱟ ᱦᱩᱭᱟ, 7ᱴᱟ᱾ ᱛᱚ ᱦᱚᱨᱚᱵᱚᱨᱚ ᱨᱮᱰᱤ ᱵᱟᱲᱟᱭᱮᱱᱟᱞᱮ ᱟᱨ ᱫᱟᱠᱟ ᱦᱚᱸᱞᱮ ᱡᱚᱢ ᱛᱚᱨᱟ ᱠᱮᱜᱼᱟ, ᱪᱮᱫᱟᱜ ᱥᱮ ᱴᱨᱮᱱ ᱱᱤᱛᱚᱜ ᱯᱩᱨᱟᱹ ᱞᱮᱴᱚᱜ ᱠᱟᱱᱟ᱾ ᱟᱞᱮ ᱢᱟᱱᱫᱷᱟ ᱱᱤᱭᱟᱹ ᱥᱮ ᱴᱨᱮᱱ ᱩᱱᱟᱹᱜ ᱞᱮᱴ, ᱩᱱᱟᱹᱜ ᱞᱮᱴ, ᱢᱟᱱᱮ ᱩᱱᱟᱹᱜ ᱞᱮᱴ᱾ ᱜᱟᱹᱰᱤ ᱵᱟᱞᱟ ᱛᱟᱞᱮ ᱯᱷᱳᱱ ᱫᱟᱭ, ᱢᱮᱱᱮᱫᱼᱟ, "ᱩᱱᱟᱹᱜ ᱞᱚᱜᱚᱱ ᱟᱞᱚᱯᱮ ᱦᱤᱡᱩᱜᱼᱟ", ᱢᱮᱱᱮᱫᱼᱟᱭ, ᱥᱴᱮᱥᱚᱱ ᱯᱩᱨᱟᱹ ᱞᱮᱴ ᱜᱮᱭᱟ ᱴᱨᱮᱱ, ᱤᱧ ᱦᱟᱸᱜ ᱴᱟᱭᱤᱢ ᱦᱩᱭ ᱦᱩᱭᱤᱧ ᱟᱹᱜᱩ ᱯᱮᱭᱟ ᱮᱱᱠᱷᱟᱡ᱾ ᱛᱚ ᱚᱱᱟ ᱠᱷᱟᱹᱛᱤᱨ ᱨᱮᱰᱤ ᱵᱟᱲᱟ ᱦᱩᱭ ᱟᱠᱟᱱᱟ ᱯᱩᱨᱟᱹ᱾ ᱟᱨ ᱫᱟᱠᱟ ᱠᱚ ᱦᱚᱨᱚᱵᱚᱨᱚ ᱡᱚᱢ ᱦᱩᱭᱱᱟ, ᱟᱭᱳ ᱩᱛᱩ ᱜᱚᱫ ᱠᱮᱜᱼᱟ ᱢᱩᱱᱜᱟᱹ ᱟᱲᱟᱜ ᱠᱚ᱾ ᱟᱞᱮ ᱚᱰᱚᱠ ᱜᱚᱫᱚᱜ ᱠᱟᱱ ᱛᱟᱦᱮᱸᱫ, ᱛᱟᱨᱯᱚᱨᱮ ᱯᱷᱳᱱ ᱠᱮᱫ ᱜᱟᱹᱰᱤ ᱵᱟᱞᱟ, ᱴᱟᱭᱤᱢ ᱛᱮ ᱦᱤᱡᱩᱜ ᱯᱮ ᱢᱮᱱᱮᱫᱼᱟᱭ᱾ ᱛᱚ ᱚᱱᱟ ᱠᱷᱟᱹᱛᱤᱨ ᱱᱤᱛᱚᱜ ᱛᱟᱺᱜᱤᱭᱟᱞᱮ ᱜᱟᱹᱰᱤ ᱱᱟᱦᱟᱜ, ᱜᱟᱹᱰᱤ ᱱᱟᱦᱟᱜ ᱤᱭᱟᱹ ᱞᱮᱠᱷᱟᱱ ᱦᱟᱸᱜ, ᱜᱟᱹᱰᱤ ᱵᱟᱞᱟ ᱯᱷᱳᱱ ᱞᱮᱠᱷᱟᱱ ᱦᱟᱸᱜ ᱞᱮ ᱥᱮᱱᱚᱜᱼᱟ ᱱᱟᱦᱟᱜ ᱞᱮ᱾ ᱛᱚ ᱪᱚᱞᱚ, ᱛᱮᱦᱮᱧ ᱫᱚᱵᱚ ᱨᱩᱣᱟᱹᱲᱟ, ᱤᱱᱟᱹᱜ ᱛᱮ ᱡᱟᱦᱟᱸ ᱠᱟᱹᱢᱤ ᱵᱟᱲᱟ ᱠᱚ ᱦᱩᱭᱩᱜᱼᱟ, ᱠᱟᱹᱢᱤ ᱵᱟᱲᱟ ᱠᱚ ᱵᱟᱝ ᱦᱩᱭ ᱟᱠᱟᱱᱟ᱾ ᱪᱚᱞᱚ, ᱠᱟᱹᱢᱤ ᱦᱟᱛᱟᱲ ᱞᱮ ᱡᱟᱦᱟᱱᱟᱜ ᱜᱮ᱾ ᱛᱚ ᱱᱟᱥᱛᱟ ᱮᱱᱟᱝ ᱵᱟᱞᱮ ᱵᱮᱱᱟᱣ ᱦᱩᱭ ᱞᱮᱫ ᱛᱟᱦᱮᱸᱫ ᱦᱚᱨᱚᱵᱚᱨᱚ ᱛᱮ, ᱛᱚ ᱱᱚᱰᱮ ᱢᱮᱱᱟᱜᱼᱟ᱾ ᱛᱚ ᱚᱱᱟ ᱵᱮᱱᱟᱣ ᱦᱩᱭᱩᱜᱼᱟ, ᱴᱟᱭᱤᱢ ᱢᱮᱱᱟᱜᱼᱟ, ᱛᱚ ᱚᱱᱟ ᱵᱮᱱᱟᱣ ᱠᱟᱜ ᱟᱹᱧ᱾ ᱟᱫᱷᱟ ᱜᱤᱧ ᱵᱮᱱᱟᱣ ᱞᱮᱫ ᱛᱟᱦᱮᱱᱚᱜ ᱟᱨ ᱵᱟᱹᱧ ᱵᱮᱱᱟᱣ ᱞᱮᱫᱟ, ᱟᱫᱷᱟ ᱵᱮᱱᱟᱣ ᱠᱟᱛᱮ ᱱᱚᱝᱠᱟ ᱜᱤᱧ ᱵᱟᱹᱜᱤᱭᱟᱫᱟ᱾ ᱵᱮᱱᱟᱣ ᱞᱟᱹᱜᱤᱫ ᱵᱚᱱ ᱱᱟᱥᱛᱟ᱾ ᱱᱚᱛᱮ ᱨᱤᱧ ᱪᱚᱸᱫᱟ ᱟᱠᱟᱫᱼᱟ ᱱᱟᱥᱛᱟ, ᱮᱱᱟᱝ ᱵᱟᱞᱮ ᱵᱮᱱᱟᱣ ᱦᱩᱭ ᱞᱮᱫ ᱛᱟᱦᱮᱱᱟ, ᱛᱚ ᱱᱤᱛᱚᱜ ᱵᱮᱱᱟᱣ ᱦᱩᱭ ᱠᱟᱜ ᱠᱟᱱᱟ᱾ ᱟᱨ ᱱᱤᱛᱚᱜ ᱜᱟᱹᱰᱤ ᱵᱟᱞᱟ ᱯᱷᱳᱱ ᱠᱮᱫ, ᱦᱤᱡᱩᱜ ᱠᱟᱱᱟᱭ, ᱛᱚ ᱱᱚᱜᱼᱚᱭ ᱤᱥᱤᱱ ᱦᱩᱭ ᱞᱮᱠᱷᱟᱱ ᱪᱟᱞᱟᱜ ᱟᱞᱮ᱾ ᱟᱞᱮ ᱫᱚᱞᱮ ᱪᱟᱞᱟᱜ ᱠᱟᱱᱟ ᱛᱚᱵᱮ᱾ ᱦᱮᱸ ᱪᱮ? ᱫᱟᱬᱟ ᱵᱟᱲᱟᱭ ᱢᱮ ᱱᱚᱣᱟ ᱠᱚᱨᱮ ᱱᱚᱝᱠᱟ, ᱦᱳᱭ᱾ ᱢᱟ ᱛᱚᱵᱮ᱾ ᱢᱟ ᱛᱚᱵᱮ᱾ ᱫᱮᱞᱟ, ᱚᱠᱟᱭᱮᱱᱟ? ᱮ ᱫᱟ᱾ ᱡᱟᱣᱪᱷᱤ᱾ ᱜᱟᱹᱰᱤ ᱵᱟᱞᱟ ᱦᱮᱡ ᱮᱱᱟ᱾ ᱢᱟ ᱛᱚᱵᱮ᱾ ᱦᱳᱭ ᱢᱟ᱾ ᱱᱚᱜᱼᱚᱭ ᱛᱚᱨᱟ ᱟᱞᱮ ᱟᱹᱛᱩ ᱫᱚ᱾ ᱱᱤᱛᱚᱜ᱾ ᱢᱟ ᱵᱟᱹᱜᱤᱭᱟᱜ ᱠᱟᱱᱟᱞᱮ᱾ ᱟᱨ ᱴᱨᱮᱱ᱾ ᱢᱟᱱᱮ ᱪᱷᱚᱞᱟ, ᱪᱷᱚᱞᱟ᱾ ᱱᱤᱛᱚᱜ ᱦᱟᱯᱮᱢ ᱠᱚᱭ ᱠᱟᱫᱟ? ᱱᱚᱛᱮ ᱥᱴᱮᱥᱚᱱ ᱥᱮᱴᱮᱨ ᱱᱟᱞᱮ᱾ ᱟᱨ ᱪᱷᱚᱞᱟ ᱞᱮ ᱠᱤᱨᱤᱧ ᱟᱠᱟᱫᱼᱟ᱾ ᱴᱨᱮᱱ ᱦᱤᱡᱩᱜ ᱠᱟᱱᱟ᱾ ᱴᱨᱮᱱ ᱦᱮᱡ ᱞᱮᱱ ᱜᱮ᱾ यात्री कृपया ध्यान दें, रामपाल से ताराधानी तक। ᱱᱚᱛᱮ ᱦᱤᱡᱩᱜ ᱢᱮ᱾ ᱪᱟᱞᱟᱜ᱾ ᱚᱸᱰᱮ ᱛᱤᱱᱟᱹᱜ ᱪᱚᱨᱚᱠ ᱪᱚᱨᱚᱠ ᱪᱩᱲᱤ ᱟᱹᱜᱩ ᱟᱠᱟᱫᱼᱟᱭ᱾ ᱤᱧ ᱫᱚ ᱢᱟᱞᱟ᱾ ᱤᱧ ᱢᱟᱞᱟ᱾ ᱢᱟᱞᱟ ᱫᱮᱠᱷᱟ ᱪᱚ ᱢᱮᱥᱮ᱾ ᱫᱮᱠᱷᱚ᱾ ᱪᱩᱲᱤ ᱛᱟᱭ ᱛᱤᱱᱟᱹᱜ᱾ ᱣᱟᱣ, ᱢᱟᱞᱩᱠ ᱢᱤᱫ ᱪᱚᱨᱚᱠ ᱯᱷᱳᱴᱳ᱾ ᱪᱩᱲᱤ ᱛᱟᱭ ᱪᱚᱨᱚᱠ ᱪᱚᱨᱚᱠ ᱧᱮᱞ ᱯᱮ᱾ ᱪᱮᱫ ᱮᱢ ᱧᱟᱢ ᱠᱟᱫᱟ? The next day. ᱡᱚᱦᱟᱨ ᱜᱮ ᱥᱟᱱᱟᱢ ᱠᱚ, ᱜᱩᱰ ᱢᱚᱨᱱᱤᱝ᱾ ᱟᱨ ᱥᱟᱛᱮ ᱥᱟᱛᱮ ᱴᱟᱭᱤᱢ ᱠᱟᱱᱟ, ᱥᱮᱛᱟᱜ ᱵᱮᱲᱟ ᱞᱮ ᱦᱮᱡ ᱮᱱᱟ ᱫᱤᱥᱚᱢ ᱠᱷᱚᱱᱟᱜ, ᱟᱨ ᱫᱤᱥᱚᱢ ᱠᱚᱞᱮ ᱪᱟᱞᱟᱣᱮᱱᱟ, ᱨᱟᱹᱥᱠᱟᱹ ᱨᱟᱹᱥᱠᱟᱹ ᱞᱮ ᱫᱟᱬᱟ ᱵᱟᱲᱟ ᱟᱹᱜᱩ ᱠᱮᱜᱼᱟ ᱞᱮ᱾ ᱛᱟᱨᱯᱚᱨᱮ ᱱᱤᱛᱚᱜ ᱫᱚ ᱯᱩᱨᱟᱹ ᱫᱩᱠ ᱴᱟᱭᱤᱢ ᱥᱮᱴᱮᱨ ᱮᱱᱟ, ᱥᱠᱩᱞ ᱪᱟᱞᱟᱣ ᱦᱩᱭᱩᱜ ᱛᱤᱧᱟ᱾ ᱟᱨ ᱟᱡ ᱵᱟᱵᱟ ᱱᱟᱦᱟᱜ ᱵᱟᱭ ᱪᱟᱞᱟᱣ ᱠᱟᱱᱟ, ᱪᱮᱫᱟᱜ ᱥᱮ ᱩᱱᱤ ᱰᱤᱭᱩᱴᱤ ᱪᱟᱞᱟᱜᱼᱟᱭ, ᱛᱚ ᱤᱧ ᱫᱚ ᱱᱟᱦᱟᱜ ᱤᱧ ᱪᱟᱞᱟᱜᱼᱟ ᱱᱟᱦᱟᱜ ᱥᱠᱩᱞ ᱱᱟᱦᱟᱜ᱾ ᱟᱨ ᱛᱮᱦᱮᱧ ᱱᱟᱦᱟᱜ ᱵᱤᱴᱤ ᱛᱟᱹᱠᱤᱱᱟᱜ ᱨᱮᱡᱟᱞᱴ ᱨᱤᱯᱳᱨᱴ ᱱᱟᱦᱟᱜ ᱠᱤᱱ ᱧᱟᱢᱟ ᱱᱟᱦᱟᱜ, ᱛᱚ ᱪᱮᱫ ᱞᱮᱠᱟ ᱪᱮᱫ ᱞᱮᱠᱟ ᱫᱚ ᱱᱟᱦᱟᱜ ᱵᱟᱝᱟ, ᱛᱚ ᱚᱱᱟ ᱠᱚ ᱵᱟᱲᱟ ᱠᱮᱜᱼᱟ ᱯᱮ ᱱᱟᱦᱟᱜ᱾ ᱫᱤᱥᱚᱢ ᱠᱚᱞᱮ ᱪᱟᱞᱟᱣ ᱮᱱᱟ, ᱚᱱᱠᱟ ᱱᱟᱦᱟᱜ ᱠᱤᱪᱷᱤ ᱯᱨᱳᱜᱨᱟᱢ ᱠᱚ ᱛᱟᱦᱮᱸ ᱠᱟᱱᱟ ᱫᱤᱥᱚᱢ ᱠᱚᱨᱮ᱾ ᱟᱨ ᱱᱤᱛᱚᱜ ᱫᱚ ᱦᱮᱡ ᱦᱩᱭᱱᱟ ᱠᱤᱪᱮᱱ, ᱟᱨ ᱵᱤᱴᱤ ᱛᱟᱹᱠᱤᱱ ᱞᱟᱹᱜᱤᱫ ᱱᱟᱥᱛᱟ ᱠᱚ ᱵᱮᱱᱟᱣ ᱦᱩᱭᱱᱟ᱾ ᱛᱚ ᱱᱤᱛᱚᱜ ᱟᱹᱠᱤᱱ ᱠᱤᱱ ᱡᱚᱢᱟ ᱛᱚᱣᱟ ᱟᱨ ᱨᱩᱴᱤ, ᱟᱨ ᱤᱫᱤᱭᱟᱠᱤᱱ ᱱᱟᱦᱟᱜ ᱯᱚᱨᱚᱴᱷᱟ᱾ ᱛᱚ ᱚᱱᱟ ᱟᱹᱣᱨᱤᱧ ᱵᱮᱱᱟᱣᱟ ᱱᱟᱦᱟᱜ᱾ ᱛᱚ ᱟᱹᱠᱤᱱ ᱱᱚᱣᱟ ᱠᱚ ᱡᱚᱢ ᱵᱟᱲᱟ ᱦᱟᱛᱟᱲ ᱛᱮ ᱤᱧ ᱦᱚᱧ ᱵᱮᱱᱟᱣ ᱜᱚᱫ ᱠᱟᱜᱼᱟ, ᱟᱨ ᱥᱠᱩᱞ ᱠᱤᱱ ᱪᱟᱞᱟᱜᱼᱟ ᱱᱟᱦᱟᱜ᱾ ᱟᱨ ᱤᱧ ᱦᱚᱧ ᱪᱟᱞᱟᱜᱼᱟ ᱱᱟᱦᱟᱜ, ᱠᱟᱹᱢᱤ ᱢᱮᱱᱟᱜᱼᱟ, ᱠᱟᱹᱢᱤ ᱢᱟᱱᱮ ᱡᱟᱦᱟᱱᱟᱜ ᱜᱤᱧ ᱞᱟᱹᱭᱟᱫ ᱯᱮᱭᱟ ᱱᱟᱦᱟᱜ᱾ ᱛᱮᱦᱮᱧ ᱱᱟᱦᱟᱜ ᱨᱮᱡᱟᱞᱴ ᱨᱤᱯᱳᱨᱴ ᱠᱚ ᱧᱟᱢᱟ ᱱᱟᱦᱟᱜ, ᱛᱚ ᱚᱱᱟ ᱠᱷᱟᱹᱛᱤᱨ ᱱᱟᱦᱟᱜ ᱥᱠᱩᱞ ᱪᱟᱞᱟᱣ ᱦᱩᱭᱩᱜᱼᱟ ᱱᱟᱦᱟᱜ᱾ ᱛᱚ ᱵᱤᱴᱤ ᱛᱟᱹᱠᱤᱱ ᱱᱟᱥᱛᱟ ᱠᱚᱧ ᱮᱢ ᱦᱚᱴᱚᱣᱟᱫ ᱠᱤᱱᱟ, ᱟᱨ ᱱᱤᱛᱚᱜ ᱟᱹᱠᱤᱱ ᱞᱟᱹᱜᱤᱫ ᱴᱤᱯᱷᱤᱱ ᱞᱟᱹᱜᱤᱫ ᱤᱧ ᱨᱮᱰᱤᱭᱮᱜᱼᱟ᱾ ᱟᱨ ᱜᱤᱫᱽᱨᱟᱹ ᱞᱟᱹᱜᱤᱫ ᱴᱤᱯᱷᱤᱱ ᱠᱚ ᱵᱮᱱᱟᱣ ᱪᱮ ᱟᱹᱰᱤ ᱠᱚᱥᱴᱚ, ᱠᱚᱥᱴᱚ ᱢᱟᱱᱮ ᱪᱮᱫ, ᱢᱟᱱᱮ ᱪᱮᱫ ᱮᱢ ᱮᱢᱟ ᱠᱟᱱᱟ ᱪᱮᱫ ᱫᱚ ᱵᱟᱝᱟ, ᱟᱹᱰᱤ ᱜᱮ ᱢᱟᱱᱮ ᱴᱮᱱᱥᱚᱱ ᱨᱮᱱᱟᱜ ᱠᱟᱛᱷᱟ᱾ ᱛᱚ ᱚᱱᱟ ᱠᱷᱟᱹᱛᱤᱨ ᱛᱮᱦᱮᱧ ᱢᱮᱱᱮᱫ ᱟᱹᱧ ᱪᱮᱫ ᱦᱚᱸ ᱵᱟᱹᱪᱩᱜ ᱚᱱᱠᱟ ᱩᱛᱩ ᱠᱚᱦᱚᱸ, ᱛᱚᱧ ᱢᱮᱱᱮᱫᱼᱟ ᱪᱚᱞᱚ ᱯᱚᱨᱚᱴᱷᱟ ᱜᱤᱧ ᱵᱮᱱᱟᱣ ᱟᱠᱤᱱᱟ ᱟᱨ ᱱᱚᱣᱟ ᱠᱤᱱ ᱤᱫᱤᱭᱟ ᱚᱱᱠᱟᱭᱮᱫ ᱟᱹᱧ᱾ ᱛᱚ ᱚᱱᱟ ᱠᱷᱟᱹᱛᱤᱨ ᱱᱚᱜᱼᱚᱭ ᱯᱚᱨᱚᱴᱷᱟ ᱠᱚᱧ ᱵᱮᱱᱟᱣ ᱦᱩᱭ ᱠᱮᱜᱼᱟ ᱟᱨ ᱵᱟᱨᱭᱟ ᱠᱟᱛᱮᱧ ᱮᱢᱟ ᱠᱤᱱ ᱠᱟᱱᱟ, ᱡᱟᱹᱥᱛᱤ ᱫᱚ ᱵᱟᱝᱟ᱾ ᱛᱚ ᱵᱟᱱᱟ ᱦᱚᱲ, ᱟᱨ ᱥᱚᱥ ᱛᱟᱦᱮᱸ ᱠᱟᱱ ᱛᱟᱦᱮᱱᱚᱜ, ᱛᱚ ᱚᱱᱟ ᱠᱟᱹᱡ ᱫᱷᱟᱨᱟ ᱥᱟᱨᱮᱡ ᱞᱮᱱᱟ, ᱛᱚ ᱚᱱᱟᱜᱮ ᱠᱟᱹᱡ ᱠᱟᱹᱡ ᱤᱧ ᱮᱢᱟ ᱠᱤᱱ ᱠᱟᱱᱟ᱾ ᱟᱨ ᱚᱱᱟᱜᱤᱧ ᱥᱟᱢᱵᱟᱣᱟᱫ ᱠᱤᱱᱟ ᱴᱤᱯᱷᱤᱱ ᱨᱮ᱾ ᱛᱟᱨᱯᱚᱨᱮ ᱵᱤᱴᱤ ᱛᱟᱹᱠᱤᱱ ᱥᱠᱩᱞ ᱫᱚᱧ ᱤᱫᱤ ᱦᱚᱴᱚ ᱟᱠᱟᱫ ᱠᱤᱱᱟ, ᱟᱨ ᱱᱚᱛᱮ ᱟᱡ ᱵᱟᱵᱟ ᱞᱟᱹᱜᱤᱫ ᱱᱟᱥᱛᱟ ᱠᱚᱧ ᱵᱮᱱᱟᱣᱮᱫᱼᱟ ᱱᱟᱦᱟᱜ᱾ ᱛᱚ ᱱᱚᱜᱼᱚᱭ ᱵᱷᱮᱱᱰᱤ ᱟᱹᱞᱩ ᱛᱟᱦᱮᱸ ᱠᱟᱱ ᱛᱟᱦᱮᱱᱟ ᱠᱟᱹᱡ ᱫᱷᱟᱨᱟ, ᱛᱚ ᱱᱚᱣᱟ ᱜᱮ ᱩᱛᱩᱧ ᱵᱮᱱᱟᱣᱮᱫᱼᱟ᱾ A few moments later. ᱱᱤᱛᱚᱜ ᱫᱚ ᱥᱤᱢᱟᱹᱧ ᱵᱮᱱᱟᱣᱮᱫᱼᱟ ᱟᱨ ᱵᱮᱨᱮᱫ ᱠᱟᱛᱮ ᱱᱟᱥᱛᱟ ᱠᱚ ᱵᱮᱱᱟᱣ ᱵᱟᱲᱟᱭᱮᱫ ᱟᱹᱧ᱾ ᱛᱚ ᱟᱨ ᱱᱟᱥᱛᱟ ᱠᱚ ᱵᱮᱱᱟᱣ ᱵᱟᱲᱟ ᱠᱮᱫᱟᱹᱧ, ᱚᱲᱟᱜ ᱠᱚ ᱥᱟᱯᱷᱟ ᱥᱟᱹᱯᱷᱤ ᱠᱮᱫᱟᱹᱧ, ᱜᱚᱴᱟ ᱯᱩᱪᱷᱟᱹ ᱯᱩᱪᱷᱤ ᱠᱮᱫᱟᱹᱧ, ᱥᱟᱡᱟ ᱥᱟᱡᱤ ᱠᱮᱫᱟᱹᱧ᱾ ᱛᱚ ᱱᱤᱛᱚᱜ ᱴᱟᱭᱤᱢ ᱪᱟᱵᱟᱭᱮᱱᱟ, ᱛᱚ ᱱᱤᱛᱚᱜ ᱠᱟᱹᱴᱤᱡ ᱱᱟᱥᱛᱟ ᱧᱚᱜ ᱦᱩᱭᱩᱜᱼᱟ᱾ ᱥᱤᱢᱟᱹᱧ ᱵᱮᱱᱟᱣᱮᱫᱼᱟ ᱟᱨ ᱛᱚᱣᱟ ᱠᱟᱹᱡ ᱫᱷᱟᱨᱟ ᱥᱟᱨᱮᱡ ᱞᱮᱱᱟ, ᱚᱱᱟ ᱦᱚᱸ ᱥᱮᱭᱟ ᱜᱮᱭᱟ, ᱛᱚ ᱯᱩᱨᱟᱹ ᱫᱟᱜ ᱜᱮ ᱦᱟᱱᱮ ᱚᱰᱚᱠ ᱮᱱᱟ᱾ ᱛᱚ ᱥᱤᱢᱟᱹ ᱢᱟᱧ ᱯᱷᱨᱟᱭ ᱴᱷᱤᱠ ᱠᱮᱜᱼᱟ ᱟᱨᱤᱧ ᱫᱩᱞ ᱠᱮᱜᱼᱟ ᱛᱚᱣᱟ, ᱛᱚ ᱥᱤᱢᱟᱹ ᱣᱮᱥᱴᱚᱜᱼᱟ ᱵᱟᱠᱷᱟᱱ ᱫᱚ᱾ ᱡᱚᱢ ᱠᱟᱹᱧ ᱚᱱᱠᱟ ᱜᱮ, ᱟᱨ ᱪᱮᱫ ᱮᱢ ᱪᱤᱠᱟᱹᱭᱟ? ᱛᱟᱨᱯᱚᱨᱮ ᱫᱟᱠᱟ ᱩᱛᱩ ᱠᱚ ᱤᱥᱤᱱ ᱦᱩᱭᱩᱜᱼᱟ ᱱᱟᱦᱟᱜ, ᱟᱨ ᱨᱮᱸᱜᱮᱡ ᱦᱚᱸ ᱥᱚᱠᱛᱚ ᱵᱩᱡᱷᱟᱹᱜ ᱠᱟᱱ ᱜᱮᱭᱟ᱾ ᱛᱚ ᱪᱚᱞᱚ ᱚᱱᱟᱜᱮ ᱡᱚᱢ ᱜᱟᱱᱚᱜᱼᱟ᱾ ᱱᱚᱜᱼᱚᱭ ᱥᱮ, ᱱᱚᱜᱼᱚᱭ ᱡᱚᱢᱚᱜᱚᱜᱼᱟ᱾ ᱱᱚᱣᱟ ᱫᱚ ᱡᱚᱢᱚᱜᱚᱜᱼᱟ, ᱱᱚᱜᱼᱚ ᱱᱚᱝᱠᱟ ᱥᱮ, ᱟᱱᱰᱟ ᱞᱮᱠᱟ ᱵᱮᱱᱟᱣ ᱮᱱᱟ ᱚᱱᱮ᱾ ᱛᱚ ᱡᱚᱢ ᱞᱟᱹᱜᱤᱫ ᱪᱮᱫ ᱞᱮᱠᱟ ᱵᱩᱡᱷᱟᱹᱜ ᱠᱟᱱᱟ, ᱦᱮᱸ ᱪᱮ? ᱵᱮᱥ ᱵᱩᱡᱷᱟᱹᱜ ᱠᱟᱱᱟ ᱥᱮ ᱵᱟᱝᱟ? ᱵᱮᱥ ᱜᱮ ᱵᱩᱡᱷᱟᱹᱜ ᱠᱟᱱᱟ᱾ ᱛᱚ ᱪᱚᱞᱚ, ᱛᱚ ᱱᱟᱥᱛᱟ ᱞᱮᱱ ᱜᱤᱧ ᱟᱨ ᱫᱟᱠᱟ ᱦᱚᱧ ᱪᱚᱸᱫᱟ ᱛᱚᱨᱟ ᱠᱟᱫᱟ᱾ ᱛᱚ ᱱᱚᱜᱼᱚᱭ ᱛᱚᱨᱟ ᱥᱠᱩᱞ ᱠᱷᱚᱱ ᱫᱚ ᱨᱩᱣᱟᱹᱲ ᱦᱮᱡ ᱦᱩᱭᱱᱟ ᱟᱨ ᱛᱮᱦᱮᱧ ᱫᱚ ᱡᱟᱦᱟᱸ ᱛᱤᱱᱟᱹᱜ ᱢᱮᱦᱱᱚᱛ ᱞᱮᱫᱟ ᱠᱤᱱ ᱵᱤᱴᱤ ᱛᱟᱹᱠᱤᱱ, ᱚᱱᱟ ᱨᱮᱱᱟᱜ ᱯᱷᱚᱞ ᱠᱤᱱ ᱧᱟᱢ ᱠᱮᱜᱼᱟ᱾ ᱢᱮᱱ ᱫᱚ ᱛᱮᱦᱮᱧ ᱫᱚ ᱨᱮᱡᱟᱞᱴ ᱠᱚ ᱮᱢᱟᱫ ᱞᱮᱭᱟ ᱵᱤᱴᱤ ᱛᱟᱹᱠᱤᱱᱟᱜ, ᱡᱟᱦᱟᱸ ᱯᱷᱟᱭᱱᱟᱞ ᱮᱠᱡᱟᱢ ᱦᱩᱭ ᱞᱮᱱᱟ, ᱚᱱᱟ ᱨᱮᱡᱟᱞᱴ ᱛᱮᱦᱮᱧ ᱫᱚ ᱮᱢᱟᱫ ᱞᱮᱭᱟ ᱠᱚ᱾ ᱛᱚ ᱨᱤᱯᱳᱨᱴ ᱠᱟᱨᱰ ᱦᱟᱸᱜ ᱯᱷᱟᱭᱱᱟᱞ ᱟᱵᱚᱣᱟᱜ ᱛᱤ ᱛᱤᱱᱟᱹᱜ ᱦᱮᱡ ᱟᱠᱟᱱᱟ ᱦᱟᱸᱜ᱾ ᱟᱨ ᱦᱚᱯᱚᱱ ᱵᱤᱴᱤ ᱢᱟ ᱦᱟᱸᱜ ᱨᱩᱣᱟᱹ ᱜᱮ ᱵᱩᱡᱷᱟᱹᱣᱮᱫ ᱠᱷᱟᱹᱛᱤᱨ ᱛᱮ ᱵᱟᱭ ᱥᱮᱱ ᱞᱮᱱᱟ, ᱪᱮᱫᱟᱜ ᱥᱮ ᱚᱲᱟᱜ ᱠᱚᱭ ᱪᱟᱞᱟᱣ ᱞᱮᱱ ᱛᱟᱦᱮᱱᱚᱜ, ᱛᱚ ᱯᱩᱨᱟᱹ ᱢᱟᱱᱮ ᱦᱚᱲᱢᱚ ᱛᱟᱭ ᱠᱷᱟᱨᱟᱯ ᱮᱱᱟ, ᱛᱚ ᱵᱟᱭ ᱪᱟᱞᱟᱣ ᱞᱮᱱᱟ᱾ ᱟᱫᱚ ᱱᱚᱣᱟ ᱛᱮᱜᱮ ᱠᱚᱛᱮ ᱦᱚᱯᱚᱱ ᱴᱤ ᱟᱹᱜᱩ ᱛᱚᱨᱟ ᱠᱮᱫ ᱱᱚᱜᱼᱚᱭ ᱛᱚᱨᱟ ᱦᱟᱛ, ᱟᱨ ᱧᱮᱞ ᱦᱩᱭᱩᱜ ᱠᱟᱱᱟ, ᱚᱱᱟ ᱦᱚᱸ ᱧᱮᱞ ᱦᱩᱭᱩᱜ ᱠᱟᱱᱟ᱾ ᱛᱚ ᱯᱷᱟᱭᱱᱟᱞ ᱥᱟᱵᱡᱮᱠᱴ ᱦᱟᱯᱷ ᱤᱭᱟᱨ ᱨᱮ ᱪᱮᱫ ᱞᱮᱠᱟ ᱦᱮᱡ ᱞᱮᱱᱟ ᱢᱟᱨᱠ ᱟᱨ ᱱᱤᱛᱚᱜ ᱪᱮᱫ ᱞᱮᱠᱟ, ᱛᱚ ᱧᱮᱞ ᱟᱹᱧ᱾ ᱛᱚ ᱟᱹᱰᱤ ᱜᱮ ᱵᱷᱟᱹᱜᱤ ᱢᱟᱨᱠ ᱦᱮᱡ ᱟᱠᱟᱱᱟ ᱛᱟᱹᱠᱤᱱ ᱱᱤᱭᱟᱹ ᱫᱷᱟᱣ᱾ ᱛᱚ ᱟᱹᱰᱤ ᱜᱮ ᱤᱧ ᱫᱚ ᱠᱷᱩᱥᱤ ᱢᱤᱱᱟᱹᱧ ᱜᱮᱭᱟ, ᱪᱮᱫᱟᱜ ᱥᱮ ᱡᱟᱦᱟᱸ ᱛᱤᱱᱟᱹᱜ ᱤᱧ ᱢᱮᱦᱱᱚᱛ ᱞᱮᱱᱟ, ᱚᱱᱟ ᱨᱮᱱᱟᱜ ᱯᱷᱚᱞ ᱠᱤᱱ ᱧᱟᱢ ᱟᱠᱟᱫ ᱜᱮᱭᱟ ᱵᱤᱴᱤ ᱛᱟᱹᱠᱤᱱ᱾ ᱟᱨ ᱤᱧ ᱢᱟᱨᱟᱝ ᱴᱤ ᱦᱟᱢᱮᱥᱟ ᱜᱤᱧ ᱥᱤᱠᱷᱟᱹᱣ ᱮᱭᱟ ᱠᱤ ᱟᱢ ᱡᱟᱦᱟᱸ ᱛᱤᱱᱟᱹᱜ ᱢᱮᱦᱱᱚᱛᱟ ᱥᱮ, ᱚᱱᱟ ᱨᱮᱱᱟᱜ ᱯᱷᱚᱞ ᱫᱚᱢ ᱧᱟᱢ ᱜᱮᱭᱟ, ᱢᱟᱱᱮ ᱚᱱᱟ ᱨᱮᱱᱟᱜ ᱯᱷᱚᱞ ᱫᱚᱢ ᱧᱟᱢ ᱜᱮᱭᱟ᱾ ᱛᱚ ᱮᱠᱡᱟᱢ ᱴᱟᱭᱤᱢ ᱨᱮᱦᱚᱸ ᱤᱧ ᱫᱚ ᱟᱹᱰᱤ ᱥᱚᱠᱛᱚ ᱜᱤᱧ ᱜᱟᱭᱤᱰ ᱟᱠᱟᱫ ᱠᱤᱱᱟ ᱵᱤᱴᱤ ᱛᱟᱹᱠᱤᱱ ᱪᱮᱫ